ᱥᱟᱱᱟᱢ ᱠᱚᱜᱮ ᱡᱚᱦᱟᱨ᱾ ᱛᱮᱦᱮᱧ ᱵᱟᱦᱟ ᱰᱟᱹᱞᱣᱟᱹ ᱚᱱᱚᱬᱦᱮ ᱯᱩᱛᱷᱤ ᱠᱷᱚᱱ ᱟᱨ ᱢᱤᱫᱴᱟᱝ ᱚᱱᱚᱬᱦᱮ ᱵᱚᱱ ᱧᱮᱞᱟ᱾ ᱱᱚᱣᱟ ᱵᱟᱦᱟ ᱰᱟᱹᱞᱣᱟᱹ ᱚᱱᱚᱬᱦᱮ ᱯᱩᱛᱷᱤ ᱫᱚ ᱯᱟᱣᱩᱞ ᱡᱩᱡᱷᱟᱨ ᱥᱚᱨᱮᱱᱮ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫᱼᱟ᱾ ᱫᱮᱞᱟ ᱮᱱᱠᱷᱟᱱ ᱱᱚᱣᱟ ᱨᱮᱱᱟᱜ ᱫᱚᱥᱟᱨ ᱚᱱᱚᱬᱦᱮ ᱵᱚᱱ ᱧᱮᱞᱟ᱾ ᱚᱱᱟ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱥᱮᱛᱟᱜ ᱠᱚᱭᱡᱚᱝ᱾ ᱱᱚᱣᱟ ᱨᱮ ᱮᱛᱚᱦᱚᱵ ᱠᱷᱚᱫ ᱨᱮ ᱚᱞ ᱟᱠᱟᱱᱟ, ᱫᱮᱞᱟ ᱵᱚᱱ ᱡᱚᱦᱟᱨᱟᱭ ᱱᱟᱣᱟ ᱥᱮᱛᱟᱜ ᱛᱟᱠᱨᱮ, ᱥᱤᱥᱤᱨᱡᱟᱹᱣᱤᱡ ᱜᱚᱴᱟ ᱧᱤᱫᱟᱹᱭ ᱦᱚᱨᱦᱚ ᱟᱠᱟᱫ ᱵᱚᱱᱟᱭ᱾ ᱟᱥᱟᱢᱵᱷᱮᱲ ᱫᱟᱭᱟᱣᱟᱱ ᱢᱟᱹᱞᱤᱠ ᱚᱛ ᱥᱮᱨᱢᱟ ᱨᱮᱱ, ᱵᱟᱹᱵᱩᱲᱤᱡ ᱛᱟᱢ ᱜᱩᱛᱤ ᱠᱚᱣᱟᱜ ᱥᱟᱨᱦᱟᱣ ᱟᱛᱟᱝ ᱛᱟᱞᱮᱢ᱾ ᱟᱢ ᱚᱦᱬᱤ ᱢᱮᱭᱟᱞᱮ ᱫᱟᱭᱟ ᱫᱩᱞᱟᱹᱲ ᱛᱟᱢ ᱛᱮ, ᱜᱚᱴᱟ ᱥᱤᱧ ᱜᱮ ᱟᱹᱭᱩᱨ ᱞᱮᱢᱮ ᱵᱷᱟᱜᱮ ᱠᱟᱹᱢᱤ ᱠᱚᱨᱮ᱾ ᱵᱩᱫ ᱟᱹᱠᱤᱞ ᱮᱢᱟᱞᱮᱢ ᱟᱢ ᱵᱟᱲᱟᱭ ᱢᱮᱢᱟᱞᱮ, ᱢᱤᱢᱤᱫ ᱠᱚᱣᱟᱜ ᱢᱚᱛᱞᱚᱵ ᱟᱢᱜᱮ ᱯᱩᱨᱟᱹᱣ ᱠᱟᱛᱟᱞᱮᱢᱮ᱾ ᱥᱟᱹᱦᱟᱹᱭ ᱟᱛᱟᱞᱮᱢᱮ ᱟᱢ ᱠᱟᱹᱢᱤ ᱠᱚ ᱛᱟᱞᱮ, ᱨᱟᱹᱥᱠᱟᱹ ᱢᱚᱱᱛᱮ ᱚᱦᱬᱮ ᱢᱮᱞᱮ ᱠᱟᱹᱢᱤ ᱢᱩᱱᱩᱪᱟᱹᱫ ᱨᱮ᱾ ᱱᱚᱜᱼᱚᱭ ᱱᱚᱝᱠᱟ ᱱᱚᱣᱟ ᱚᱱᱚᱬᱦᱮ, ᱡᱟᱦᱟᱸ ᱫᱚ ᱱᱟᱦᱟᱜ ᱵᱟᱦᱟ ᱰᱟᱹᱞᱣᱟᱹ ᱚᱱᱚᱬᱦᱮ ᱯᱩᱛᱷᱤ ᱨᱮᱭᱟᱜ ᱫᱚᱥᱟᱨ ᱚᱱᱚᱬᱦᱮ ᱠᱟᱱᱟ, ᱥᱮᱛᱟᱜ ᱠᱚᱭᱡᱚᱝ᱾ ᱱᱚᱣᱟ ᱨᱮᱫᱚ ᱡᱚᱛᱚ ᱛᱮ ᱢᱚᱬᱮ ᱜᱚᱴᱟᱝ ᱠᱷᱚᱫ ᱢᱮᱱᱟᱜᱼᱟ, ᱡᱟᱦᱟᱸ ᱫᱚ ᱱᱚᱰᱮᱧ ᱯᱟᱲᱦᱟᱣ ᱟᱸᱡᱚᱢᱟᱫ ᱵᱚᱱᱟ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱟᱨ ᱱᱚᱣᱟ ᱵᱷᱤᱰᱤᱭᱳ ᱧᱮᱞ ᱠᱟᱛᱮ ᱡᱟᱦᱟᱸᱭ ᱠᱚ ᱡᱩᱫᱤ ᱜᱚᱲᱚ ᱯᱮ ᱧᱟᱢᱮᱫ ᱛᱟᱵᱚᱱᱟ, ᱮᱱᱠᱷᱟᱱ ᱫᱚ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱞᱟᱹᱜᱤᱫ ᱛᱮ ᱟᱯᱮ ᱱᱚᱣᱟ ᱥᱮᱭᱟᱨ ᱠᱟᱜ ᱛᱟᱵᱚ ᱯᱮ᱾ ᱟᱨ ᱵᱷᱤᱰᱤᱭᱳ ᱯᱮ ᱠᱩᱥᱤᱭᱟᱜ ᱠᱷᱟᱱ ᱫᱚ ᱞᱟᱭᱤᱠ, ᱠᱚᱢᱮᱱᱴ ᱟᱜ ᱛᱟᱵᱚᱱ ᱯᱮ᱾ ᱟᱨ ᱡᱟᱦᱟᱸᱭ ᱜᱮ ᱱᱚᱣᱟ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾